ᱥᱟᱱᱟᱢ ᱠᱚ ᱡᱚᱦᱟᱨ᱾ ᱟᱫᱚ ᱛᱮᱦᱮᱧ ᱢᱤᱫᱴᱟᱝ ᱠᱟᱛᱷᱟ ᱤᱫᱤ ᱠᱟᱛᱮᱧ ᱨᱚᱲᱮᱫ ᱛᱟᱵᱚᱱᱟ, ᱟᱛᱳ ᱢᱚᱬᱮ ᱦᱚᱲᱟᱜ ᱠᱟᱹᱢᱤ᱾ ᱟᱫᱚ ᱟᱛᱳ ᱢᱚᱬᱮ ᱦᱚᱲ ᱫᱚ ᱪᱮᱫ ᱵᱚᱱ ᱠᱟᱹᱢᱤ ᱠᱟᱱᱟ ᱟᱨ ᱟᱛᱳ ᱢᱚᱬᱮ ᱦᱚᱲ ᱫᱚ ᱚᱠᱚᱭ ᱠᱚ ᱠᱟᱱᱟ ᱠᱚ? ᱟᱫᱚ ᱟᱛᱳ ᱢᱚᱬᱮ ᱦᱚᱲ ᱠᱟᱛᱷᱟ ᱨᱮ ᱱᱚᱰᱮ ᱜᱩᱱᱤ ᱜᱩᱨᱤᱵ ᱢᱮᱱᱛᱮ ᱢᱤᱫᱴᱟᱝ ᱠᱟᱛᱷᱟ ᱢᱮᱱᱟᱜᱼᱟ, ᱟᱨ ᱢᱮᱱᱟᱜᱼᱟ ᱢᱟᱹᱡᱷᱤ ᱵᱟᱵᱟ, ᱱᱟᱭᱠᱮ ᱵᱟᱵᱟ, ᱡᱚᱜᱽ ᱢᱟᱹᱡᱷᱤ, ᱜᱚᱰᱮᱛ ᱟᱨ ᱯᱟᱨᱟᱱᱤᱠ᱾ ᱛᱟᱦᱞᱮ ᱱᱮᱜᱼᱮ ᱱᱤᱭᱟᱹ ᱠᱚ ᱠᱟᱛᱷᱟ ᱜᱮ ᱦᱟᱸᱜ ᱟᱵᱚ ᱫᱚᱵᱚᱱ ᱧᱮᱞ ᱮᱫᱟ ᱵᱚᱱ, ᱟᱸᱡᱚᱢ ᱮᱫᱟ ᱵᱚᱱ, ᱟᱨ ᱵᱚᱱ ᱠᱟᱹᱢᱤ ᱠᱟᱱᱟ᱾ ᱟᱫᱚ ᱢᱟᱹᱡᱷᱤ ᱵᱟᱵᱟᱣᱟᱜ ᱠᱟᱹᱢᱤ ᱫᱚ ᱦᱩᱭᱩᱜ ᱠᱟᱱᱟ ᱟᱛᱳ ᱨᱮᱱ ᱥᱟᱱᱟᱢ ᱠᱚᱣᱟᱜ ᱫᱩᱠ ᱵᱤᱯᱚᱫ, ᱦᱟᱨᱠᱮᱛ ᱥᱟᱥᱮᱛ, ᱠᱟᱹᱭᱡᱟᱹ ᱠᱷᱟᱹᱯᱟᱹᱨᱤ ᱨᱮ ᱵᱤᱪᱟᱹᱨ ᱟᱪᱟᱨ, ᱚᱱᱟ ᱥᱟᱶᱛᱮ ᱩᱱᱠᱩ ᱜᱩᱱᱤ ᱜᱩᱨᱤᱵ ᱠᱚᱣᱟᱜ, ᱢᱟᱱᱮ ᱟᱛᱳ ᱦᱚᱲᱟᱜ ᱡᱟᱦᱟᱸ ᱥᱟᱶᱛᱟᱨᱤ ᱠᱟᱹᱢᱤ ᱠᱚ, ᱵᱷᱟᱸᱰᱟᱱ, ᱪᱷᱟᱹᱴᱭᱟᱹᱨ, ᱵᱟᱯᱞᱟ, ᱥᱟᱶᱛᱮ ᱚᱱᱟ 12 ᱢᱟᱥ ᱨᱮ ᱡᱟᱦᱟᱸ ᱵᱚᱸᱜᱟ ᱵᱩᱨᱩ ᱠᱟᱹᱢᱤ, ᱱᱚᱛᱮ ᱢᱟᱜᱽ, ᱵᱟᱦᱟ, ᱮᱨᱚᱜ, ᱤᱨᱚᱜ, ᱱᱚᱣᱟ ᱠᱚ ᱥᱟᱱᱟᱢᱟᱜ ᱜᱮ ᱢᱟᱹᱡᱷᱤ ᱵᱟᱵᱟ ᱜᱮ ᱧᱮᱞᱟᱭ᱾ ᱚᱱᱟ ᱢᱩᱫᱽᱨᱮ ᱡᱟᱦᱟᱸᱭ ᱱᱟᱭᱠᱮ ᱠᱟᱱᱟᱭ, ᱩᱱᱤ ᱫᱚ ᱚᱱᱟ ᱵᱚᱸᱜᱟ ᱵᱩᱨᱩᱣᱟᱜ ᱜᱮ ᱵᱮᱥᱤ ᱧᱮᱞᱟᱭ᱾ ᱡᱟᱦᱮᱨ ᱨᱮ ᱵᱚᱸᱜᱟᱭᱟᱭ, ᱵᱟᱦᱟ ᱨᱮ, ᱢᱟᱜ ᱢᱚᱬᱮ ᱨᱮ, ᱟᱨ ᱡᱟᱦᱮᱨ ᱵᱟᱭᱨᱮ ᱨᱮ, ᱜᱚᱴ ᱴᱟᱺᱰᱤ ᱨᱮ ᱥᱮ ᱢᱟᱜᱽ ᱴᱟᱺᱰᱤ ᱨᱮ, ᱢᱟᱜᱽ ᱵᱚᱸᱜᱟ ᱫᱚ ᱦᱟᱸᱜ ᱡᱟᱦᱮᱨ ᱵᱚᱱ ᱵᱚᱸᱜᱟᱜ ᱠᱟᱱᱟ ᱚᱸᱰᱮ, ᱮᱨᱚᱜ ᱥᱟᱞᱮ, ᱤᱨᱚᱜ ᱥᱟᱞᱮ, ᱚᱱᱟ ᱠᱚ ᱵᱚᱸᱜᱟ ᱵᱩᱨᱩ ᱪᱮᱛᱟᱱ ᱨᱮ ᱱᱟᱭᱠᱮᱭᱟᱜ ᱠᱟᱹᱢᱤ ᱛᱟᱭ ᱫᱚ᱾ ᱩᱱᱤ ᱪᱮᱫ ᱞᱮᱠᱟᱱ ᱥᱤᱢ ᱠᱚ ᱞᱟᱜᱟᱜᱼᱟ, ᱪᱮᱫ ᱞᱮᱠᱟ ᱜᱮᱡ ᱜᱩᱨᱤᱡ ᱦᱩᱭᱩᱜᱼᱟ, ᱪᱮᱫ ᱞᱮᱠᱟ ᱱᱮᱢᱟᱪᱟᱨ ᱦᱩᱭᱩᱜᱼᱟ, ᱪᱮᱫ ᱞᱮᱠᱟ ᱵᱚᱸᱜᱟ ᱥᱟᱯᱟᱵ ᱠᱚ ᱛᱮᱭᱟᱨ ᱦᱩᱭᱩᱜᱼᱟ, ᱚᱱᱟ ᱱᱟᱭᱠᱮᱭᱟᱜ ᱫᱚ ᱠᱟᱹᱢᱤ ᱫᱚ ᱚᱱᱟ ᱠᱟᱱ ᱛᱟᱭᱟ᱾ ᱜᱚᱰᱮᱛᱟᱜ ᱠᱟᱹᱢᱤ ᱫᱚ ᱠᱟᱱᱟ, ᱚᱱᱮ ᱡᱮ ᱟᱛᱳ ᱨᱮ ᱢᱤᱫᱴᱟᱝ ᱪᱟᱹᱣᱨᱤᱭᱟᱹ ᱢᱮᱱᱟᱜ ᱡᱟᱦᱟᱸ ᱢᱟᱹᱡᱷᱤᱭᱟᱜ, ᱚᱸᱰᱮ ᱵᱤᱪᱟᱹᱨ ᱢᱤᱫ ᱟᱪᱟᱨ ᱢᱤᱫ ᱞᱟᱹᱜᱤᱫ ᱢᱟᱹᱡᱷᱤᱭᱟᱜ ᱦᱩᱠᱩᱢ ᱛᱮ ᱟᱛᱳ ᱦᱚᱲᱮ ᱡᱟᱣᱨᱟ ᱠᱚᱣᱟ᱾ ᱢᱟᱹᱡᱷᱤ ᱡᱟᱦᱟᱸᱭ ᱦᱩᱠᱩᱢᱟ, ᱜᱚᱰᱮᱛ ᱫᱚ ᱚᱱᱟᱭ ᱠᱟᱹᱢᱤᱭᱟ᱾ ᱛᱟᱦᱞᱮ ᱡᱚᱜᱽ ᱢᱟᱹᱡᱷᱤ ᱫᱚ ᱟᱛᱳ ᱨᱮᱱ ᱠᱚᱲᱟ ᱠᱩᱲᱤ ᱠᱚ, ᱩᱱᱠᱩ ᱨᱮᱱ ᱜᱟᱹᱞᱤᱢ ᱠᱟᱱᱟᱭ᱾ ᱠᱚᱲᱟ ᱠᱩᱲᱤ ᱠᱚ ᱚᱠᱟ ᱥᱮᱫ ᱠᱚ ᱪᱟᱞᱟᱜ ᱠᱟᱱᱟ, ᱪᱮᱫ ᱠᱚ ᱪᱤᱠᱟᱹᱭᱮᱫᱟ, ᱟᱨ ᱫᱷᱚᱨᱚᱢ ᱟᱠᱷᱲᱟ ᱨᱮ ᱮᱱᱮᱡ ᱥᱮᱨᱮᱧ ᱦᱩᱭᱩᱜ ᱠᱟᱱᱟ ᱥᱮ ᱵᱟᱝ, ᱚᱱᱮ ᱚᱱᱟ ᱠᱚ ᱡᱚᱜᱽ ᱢᱟᱹᱡᱷᱤ ᱫᱚᱭ ᱧᱮᱞᱟ᱾ ᱠᱚᱲᱟ ᱠᱩᱲᱤ ᱜᱩᱯᱤ ᱠᱚᱣᱟᱭ, ᱮᱱᱮᱡ ᱥᱮᱨᱮᱧ ᱦᱚᱪᱚ ᱠᱚᱣᱟᱭ, ᱱᱟᱭᱠᱮ ᱫᱚ ᱵᱚᱸᱜᱟᱭᱟᱭ, ᱜᱚᱰᱮᱛ ᱫᱚ ᱦᱚᱲᱮ ᱡᱟᱣᱨᱟ ᱠᱚᱣᱟ, ᱟᱨ ᱯᱟᱨᱟᱱᱤᱠ ᱫᱚ ᱢᱟᱹᱡᱷᱤ ᱟᱛᱳ ᱨᱮᱱᱟᱜ ᱴᱷᱤᱠ ᱴᱷᱤᱠᱮ ᱵᱤᱪᱟᱹᱨ ᱮᱫᱟ ᱥᱮ ᱵᱟᱝ, ᱟᱛᱳ ᱥᱟᱶᱛᱟ ᱨᱮᱱᱟᱜ ᱠᱟᱹᱢᱤ ᱠᱚᱭ ᱧᱮᱞ ᱮᱫᱟ ᱥᱮ ᱵᱟᱝ, ᱜᱚᱰᱮᱛ ᱢᱟᱹᱡᱷᱤᱭᱟᱜ ᱦᱩᱠᱩᱢ ᱞᱮᱠᱟᱭ ᱠᱟᱹᱢᱤ ᱠᱟᱱᱟ ᱥᱮ ᱵᱟᱝ, ᱱᱟᱭᱠᱮ ᱱᱮᱢᱟᱪᱟᱨ ᱨᱮ ᱢᱮᱱᱟᱭ ᱥᱮ ᱵᱟᱝ, ᱵᱚᱸᱜᱟ ᱵᱩᱨᱩ ᱠᱚ ᱴᱷᱤᱠ ᱴᱷᱟᱠ ᱦᱩᱭᱩᱜ ᱠᱟᱱᱟ ᱥᱮ ᱵᱟᱝ, ᱚᱱᱟ ᱠᱚ ᱯᱚᱨᱚᱠᱟᱭ᱾ ᱥᱟᱶᱛᱮ ᱡᱚᱜᱽ ᱢᱟᱹᱡᱷᱤ ᱡᱟᱦᱟᱸᱭ ᱠᱟᱹᱢᱤ ᱠᱟᱱ ᱫᱚ, ᱩᱱᱤ ᱦᱚᱸᱭ ᱯᱚᱨᱚᱠ ᱛᱟᱭᱟ ᱡᱮ ᱠᱚᱲᱟ ᱠᱩᱲᱤ ᱠᱚ ᱡᱩᱢᱤᱫ ᱨᱮ ᱥᱩᱞᱩᱠ ᱨᱮ ᱢᱮᱱᱟᱜ ᱠᱚᱣᱟ ᱥᱮ ᱵᱟᱝ᱾ ᱢᱟᱱᱮ ᱢᱟᱹᱡᱷᱤᱭᱟᱜ, ᱜᱚᱰᱮᱛᱟᱜ, ᱡᱚᱜᱽ ᱢᱟᱹᱡᱷᱤᱭᱟᱜ, ᱱᱟᱭᱠᱮᱭᱟᱜ ᱠᱟᱹᱢᱤ ᱠᱚ ᱡᱟᱦᱟᱸᱭ ᱯᱚᱨᱚᱠᱟ, ᱡᱟᱦᱟᱸᱭ ᱯᱚᱨᱤᱠᱠᱷᱟᱭᱟᱭ, ᱢᱟᱱᱮ ᱛᱟᱜᱟᱫᱟᱭᱟᱭ, ᱩᱱᱤ ᱦᱩᱭᱩᱜ ᱠᱟᱱᱟᱭ ᱯᱟᱨᱟᱱᱤᱠ᱾ ᱦᱮᱸ, ᱱᱤᱝᱠᱟᱹ ᱥᱟᱫᱷᱟᱨᱚᱱ ᱵᱷᱟᱵᱛᱮ ᱟᱵᱚ ᱵᱚᱱ ᱞᱟᱹᱭᱟ ᱡᱮ ᱢᱟᱹᱡᱷᱤ ᱢᱚᱬᱮ ᱠᱚᱣᱟᱜ ᱠᱟᱹᱢᱤ ᱫᱚ ᱪᱮᱫ ᱠᱟᱱᱟ᱾ ᱛᱟᱦᱞᱮ ᱢᱤᱫ ᱠᱟᱛᱷᱟ ᱛᱮ ᱞᱟᱹᱭ ᱞᱮᱠᱷᱟᱱ, ᱢᱟᱹᱡᱷᱤ ᱫᱚ ᱡᱚᱛᱚᱣᱟᱜ ᱮ ᱧᱮᱞᱟ, ᱜᱚᱰᱮᱛ ᱫᱚ ᱢᱟᱹᱡᱷᱤᱭᱟᱜ ᱦᱩᱠᱩᱢ ᱞᱮᱠᱟᱛᱮ ᱦᱚᱦᱚᱭᱟᱭ, ᱡᱚᱜᱽ ᱢᱟᱹᱡᱷᱤ ᱫᱚ ᱫᱷᱚᱨᱚᱢ ᱟᱠᱷᱲᱟ ᱨᱤᱱᱤᱡ ᱢᱟᱹᱞᱤᱠ ᱠᱟᱱᱟᱭ, ᱠᱚᱲᱟ ᱠᱩᱲᱤ ᱨᱮᱱ ᱢᱟᱹᱞᱤᱠ ᱠᱟᱱᱟᱭ, ᱱᱟᱭᱠᱮ ᱫᱚ ᱵᱚᱸᱜᱟᱭᱟᱭ᱾ ᱱᱤᱭᱟᱹ ᱜᱮ ᱦᱩᱭᱩᱜ ᱠᱟᱱᱟ ᱢᱚᱬᱮ ᱦᱚᱲᱟᱜ ᱠᱟᱛᱷᱟ ᱫᱚ᱾ ᱢᱟ ᱮᱱᱠᱷᱟᱱ ᱡᱚᱦᱟᱨ᱾